ᱦᱚᱞᱟ ᱟᱪᱠᱟ ᱜᱮ ᱠᱳᱞᱠᱟᱛᱟᱭ ᱥᱮᱴᱮᱨᱮᱱᱟ ᱵᱤᱡᱮᱯᱤ ᱱᱮᱛᱟ ᱟᱨ ᱵᱟᱝ ᱧᱩᱛᱩᱢᱟᱱ ᱮᱠᱴᱚᱨ ᱢᱤᱴᱷᱩᱱ ᱪᱚᱠᱨᱚᱵᱚᱨᱛᱤ᱾ ᱢᱤᱴᱷᱩᱱ ᱪᱚᱠᱨᱚᱵᱚᱨᱛᱤ ᱵᱮᱝᱜᱚᱞ ᱨᱮ ᱦᱮᱡ ᱛᱟᱭᱚᱢ ᱜᱮ ᱵᱮᱝᱜᱚᱞ ᱵᱤᱡᱮᱯᱤ ᱱᱟᱣᱟ ᱚᱠᱥᱤᱡᱮᱱ ᱠᱚ ᱧᱟᱢ ᱫᱟᱲᱮᱭᱟᱜᱼᱟ᱾ ᱪᱮᱫᱟᱜ ᱥᱮ ᱵᱤᱡᱮᱯᱤ ᱯᱚᱥᱪᱤᱢ ᱵᱟᱝᱞᱟ ᱯᱚᱱᱚᱛ ᱨᱮ 19 ᱜᱚᱴᱟᱝ ᱞᱳᱠᱥᱚᱵᱷᱟ ᱥᱤᱴ ᱨᱮ ᱟᱠᱚᱣᱟᱜ ᱫᱟᱲᱮ ᱵᱟᱹᱲᱛᱤ ᱞᱟᱹᱜᱤᱫ ᱛᱮ ᱯᱨᱚᱵᱟᱥ ᱠᱟᱹᱢᱤᱦᱚᱨᱟ ᱥᱮ ᱠᱚᱨᱢᱚᱥᱩᱪᱤ ᱠᱚ ᱮᱛᱚᱦᱚᱵ ᱟᱠᱟᱫᱟ᱾ ᱟᱨ ᱚᱱᱟᱨᱮ ᱟᱹᱰᱤ ᱟᱭᱢᱟ ᱠᱮᱱᱫᱨᱤᱭᱚ ᱢᱚᱱᱛᱨᱤ ᱥᱟᱶᱛᱮ ᱢᱤᱴᱷᱩᱱ ᱪᱚᱠᱨᱚᱵᱚᱨᱛᱤ ᱦᱚᱸᱭ ᱧᱮᱞ ᱧᱟᱢᱚᱜᱼᱟ᱾ ᱛᱚᱵᱮ ᱢᱤᱴᱷᱩᱱᱟᱜ ᱵᱮᱝᱜᱚᱞ ᱨᱮ ᱟᱪᱠᱟ ᱦᱮᱡ ᱤᱫᱤ ᱠᱟᱛᱮ ᱨᱟᱡᱽᱱᱳᱭᱛᱤᱠ ᱢᱚᱦᱚᱞ ᱨᱮ ᱟᱹᱰᱤ ᱟᱭᱢᱟ ᱠᱟᱛᱷᱟ ᱜᱮ ᱜᱩᱨᱞᱟᱹᱣ ᱵᱟᱲᱟᱭ ᱠᱟᱱᱟ᱾ ᱟᱪᱠᱟ ᱜᱮ ᱠᱳᱞᱠᱟᱛᱟ ᱥᱮᱴᱮᱨ ᱠᱟᱛᱮ ᱵᱤᱡᱮᱯᱤ ᱠᱟᱨᱡᱟᱞᱚᱭ ᱨᱮ ᱢᱤᱴᱤᱝ ᱮ ᱠᱚᱨᱟᱣ ᱠᱮᱫᱟ ᱮᱠᱴᱚᱨ ᱢᱤᱴᱷᱩᱱ ᱪᱚᱠᱨᱚᱵᱚᱨᱛᱤ᱾ ᱟᱨ ᱢᱤᱴᱷᱩᱱ ᱪᱚᱠᱨᱚᱵᱚᱨᱛᱤ ᱤᱫᱤ ᱠᱟᱛᱮ ᱱᱟᱣᱟ ᱯᱚᱨᱤᱠᱚᱞᱯᱚᱱᱟ ᱢᱮᱱᱟᱜ ᱛᱟᱠᱚᱣᱟ ᱵᱤᱡᱮᱯᱤᱭᱟᱜ᱾ ᱟᱭᱚᱢᱚᱱᱚᱜ ᱠᱟᱱᱟ, ᱢᱤᱴᱷᱩᱱ ᱪᱚᱠᱨᱚᱵᱚᱨᱛᱤ ᱨᱟᱡᱽᱡᱚ ᱥᱚᱵᱷᱟ ᱨᱮ ᱵᱷᱮᱡᱟ ᱨᱮᱱᱟᱜ ᱠᱟᱛᱷᱟ ᱠᱚ ᱩᱭᱦᱟᱹᱨ ᱮᱫᱟ ᱜᱮᱨᱩᱣᱟ ᱥᱤᱵᱤᱨ᱾ ᱥᱟᱢᱟᱝ ᱨᱮᱜᱮ ᱢᱮᱱᱟᱜ ᱟᱠᱟᱫᱟ ᱨᱟᱥᱴᱨᱚᱯᱚᱛᱤ ᱵᱟᱪᱷᱱᱟᱣ᱾ ᱟᱨ ᱚᱱᱟ ᱛᱟᱭᱚᱢ ᱜᱮ ᱦᱚᱭᱛᱳ ᱨᱟᱡᱽᱡᱚ ᱥᱚᱵᱷᱟ ᱨᱮᱱᱟᱜ ᱵᱟᱨᱭᱟ ᱯᱷᱟᱸᱠᱟ ᱥᱤᱴ ᱨᱮ ᱢᱤᱴᱷᱩᱱ ᱪᱚᱠᱨᱚᱵᱚᱨᱛᱤ ᱠᱚ ᱵᱷᱮᱡᱟᱭᱮᱭᱟ ᱵᱤᱡᱮᱯᱤ᱾ ᱨᱩᱯᱟ ᱜᱟᱝᱜᱩᱞᱤ ᱟᱨ ᱥᱚᱯᱚᱱ ᱫᱟᱥᱜᱩᱯᱛᱚᱣᱟᱜ ᱢᱮᱭᱟᱫ ᱢᱩᱪᱟᱹᱫᱚᱜ ᱠᱟᱱᱟ᱾ ᱟᱨ ᱚᱱᱟ ᱵᱟᱨᱭᱟ ᱡᱟᱭᱜᱟ ᱨᱮᱜᱮ ᱵᱤᱡᱮᱯᱤ ᱯᱟᱦᱴᱟ ᱠᱷᱚᱱ ᱢᱤᱴᱷᱩᱱ ᱪᱚᱠᱨᱚᱵᱚᱨᱛᱤ ᱜᱮ ᱴᱤᱠᱤᱴ ᱠᱚ ᱮᱢᱟᱦᱟᱭᱟ ᱢᱮᱱᱛᱮ ᱜᱮ ᱟᱭᱚᱢᱚᱱᱚᱜ ᱠᱟᱱᱟ᱾ 2021 ᱨᱮᱱᱟᱜ ᱵᱤᱫᱷᱟᱱ ᱥᱚᱵᱷᱟ ᱵᱷᱳᱴ ᱢᱟᱲᱟᱝ ᱨᱮ ᱵᱤᱡᱮᱯᱤ ᱨᱮ ᱥᱮᱞᱮᱫ ᱠᱟᱛᱮ ᱥᱟᱱᱟᱢ ᱦᱚᱲ ᱜᱮ ᱦᱟᱦᱟᱲᱟ ᱦᱚᱪᱚ ᱞᱮᱫ ᱠᱚᱣᱟᱭ ᱢᱤᱴᱷᱩᱱ ᱪᱚᱠᱨᱚᱵᱚᱨᱛᱤ᱾ ᱢᱮᱱᱠᱷᱟᱱ 2021 ᱨᱮᱱᱟᱜ ᱵᱷᱳᱴ ᱛᱟᱭᱱᱚᱢ ᱵᱤᱡᱮᱯᱤᱭᱟᱜ ᱢᱤᱴᱤᱝ ᱢᱤᱪᱷᱤᱞ ᱠᱚᱨᱮ ᱟᱨ ᱵᱟᱭ ᱧᱮᱞ ᱟᱠᱟᱱᱟ ᱢᱤᱴᱷᱩᱱ᱾ ᱟᱨ ᱦᱚᱞᱟ ᱟᱪᱠᱟ ᱜᱮ ᱩᱱᱤ ᱠᱳᱞᱠᱟᱛᱟ ᱛᱮᱭ ᱥᱮᱴᱮᱨ ᱟᱠᱟᱱᱟ᱾ ᱟᱨ ᱤᱱᱟᱹ ᱛᱟᱭᱚᱢ ᱛᱟᱨᱟᱥᱤᱧ ᱵᱮᱲᱟ ᱥᱮᱴᱮᱨ ᱞᱮᱱᱟᱭ ᱵᱤᱡᱮᱯᱤᱭᱟᱜ ᱠᱟᱨᱡᱟᱞᱚᱭ ᱨᱮ᱾ ᱚᱸᱰᱮ ᱵᱚᱝᱜᱚ ᱵᱤᱡᱮᱯᱤ ᱨᱮᱱ ᱱᱮᱛᱟ ᱠᱚ ᱥᱟᱶᱛᱮ ᱟᱹᱰᱤ ᱟᱭᱢᱟ ᱜᱷᱟᱹᱲᱤᱡ ᱮ ᱵᱳᱭᱴᱷᱚᱠ ᱟᱠᱟᱫᱟ᱾ ᱢᱮᱱᱠᱷᱟᱱ ᱱᱤᱛ ᱫᱷᱟᱹᱵᱤᱡ ᱛᱮ ᱱᱚᱣᱟ ᱤᱫᱤ ᱠᱟᱛᱮ ᱯᱩᱥᱴᱟᱹᱣ ᱥᱟᱺᱦᱤᱡ ᱵᱤᱡᱮᱯᱤ ᱯᱟᱦᱴᱟ ᱠᱷᱚᱱ ᱪᱮᱫ ᱦᱚᱸ ᱵᱟᱝ ᱠᱚ ᱞᱟᱹᱭ ᱟᱠᱟᱫᱟ᱾ ᱳᱭᱮᱥᱴ ᱵᱮᱝᱜᱚᱞ ᱵᱤᱡᱮᱯᱤ ᱥᱚᱵᱷᱟᱯᱚᱛᱤ ᱥᱩᱠᱟᱱᱛᱚ ᱢᱚᱡᱩᱢᱫᱟᱨ ᱢᱤᱴᱷᱩᱱ ᱪᱚᱠᱨᱚᱵᱚᱨᱛᱤ ᱤᱫᱤ ᱠᱟᱛᱮ ᱢᱤᱫᱴᱟᱝ ᱛᱟᱭᱚᱢ ᱢᱤᱫᱴᱟᱝ ᱵᱤᱥᱯᱷᱳᱨᱚᱠ ᱫᱟᱹᱵᱤ ᱤᱫᱤ ᱟᱠᱟᱫᱟᱭ᱾ ᱩᱱᱤ ᱞᱟᱹᱭ ᱟᱠᱟᱫᱟᱭ ᱡᱮ ᱢᱤᱴᱷᱩᱱ ᱪᱚᱠᱨᱚᱵᱚᱨᱛᱤ ᱫᱚ ᱴᱷᱤᱠ ᱚᱠᱛᱚ ᱨᱮᱜᱮ ᱵᱮᱵᱷᱟᱨᱮᱭᱟ ᱠᱚ ᱵᱤᱡᱮᱯᱤ᱾ ᱵᱟᱲᱟᱭ ᱛᱮᱱᱟᱜ ᱠᱟᱛᱷᱟ ᱠᱟᱱᱟ, 2021 ᱨᱮᱱᱟᱜ ᱵᱷᱳᱴ ᱢᱟᱲᱟᱝ ᱨᱮ ᱵᱤᱡᱮᱯᱤ ᱯᱨᱟᱨᱛᱷᱤ ᱠᱚᱣᱟᱜ ᱵᱷᱳᱴ ᱯᱨᱚᱪᱟᱨ ᱨᱮ ᱢᱤᱴᱷᱩᱱ ᱪᱚᱠᱨᱚᱵᱚᱨᱛᱤ ᱥᱮᱞᱮᱫ ᱞᱮᱱᱛᱮ ᱥᱟᱫᱷᱟᱨᱚᱱ ᱦᱚᱲ ᱠᱚᱣᱟᱜ ᱵᱷᱤᱲ ᱦᱚᱸ ᱛᱟᱦᱮᱸ ᱠᱟᱱᱟ ᱢᱮᱫ ᱨᱮ ᱯᱟᱲᱟᱣ ᱞᱮᱠᱟᱜᱮ᱾ ᱵᱤᱡᱮᱯᱤᱭᱟᱜ ᱯᱨᱚᱪᱟᱨ ᱢᱤᱪᱷᱤᱞ ᱨᱮ ᱢᱤᱴᱷᱩᱱ ᱪᱚᱠᱨᱚᱵᱚᱨᱛᱤ ᱧᱮᱞ ᱞᱟᱹᱜᱤᱫ ᱛᱮ ᱟᱹᱰᱤ ᱡᱟᱹᱥᱛᱤ ᱵᱷᱤᱲ ᱦᱩᱭᱩᱜ ᱛᱟᱦᱮᱱᱟ᱾ ᱥᱩᱵᱷᱮᱱᱫᱩ ᱠᱷᱚᱱ ᱚᱨᱡᱩᱱ᱾ ᱥᱟᱱᱟᱢ ᱦᱚᱲᱟᱜ ᱯᱨᱚᱪᱟᱨ ᱨᱮᱜᱮ ᱢᱤᱴᱷᱩᱱ ᱪᱚᱠᱨᱚᱵᱚᱨᱛᱤ ᱧᱮᱞ ᱟᱠᱟᱱᱟ᱾ ᱢᱮᱱᱠᱷᱟᱱ ᱵᱷᱳᱴ ᱵᱟᱠᱥᱚ ᱨᱮᱫᱚ ᱚᱨᱡᱚ ᱦᱩᱭ ᱟᱠᱟᱱᱟ ᱩᱞᱴᱟᱹ᱾ ᱫᱟᱨᱟᱭ ᱠᱟᱱᱟ ᱞᱳᱠᱥᱚᱵᱷᱟ ᱵᱟᱪᱷᱱᱟᱣ, ᱟᱨ ᱚᱱᱟ ᱠᱷᱟᱹᱛᱤᱨ ᱛᱮ ᱱᱤᱛ ᱠᱷᱚᱱ ᱜᱮ ᱛᱳᱲᱡᱳᱲ ᱠᱚ ᱮᱛᱚᱦᱚᱵ ᱟᱠᱟᱫᱟ ᱵᱤᱡᱮᱯᱤ ᱯᱟᱦᱴᱟ ᱠᱷᱚᱱ᱾ ᱟᱨ ᱚᱱᱟ ᱛᱟᱭᱚᱢ ᱟᱵᱟᱨ ᱯᱚᱧᱪᱟᱭᱮᱛ ᱱᱤᱨᱵᱟᱪᱚᱱ ᱢᱮᱱᱟᱜ ᱟᱠᱟᱫᱟ ᱯᱚᱱᱚᱛ ᱨᱮ᱾ ᱢᱤᱴᱷᱩᱱ ᱪᱚᱠᱨᱚᱵᱚᱨᱛᱤ ᱤᱫᱤ ᱠᱟᱛᱮ ᱪᱮᱫ ᱯᱚᱧᱪᱟᱭᱮᱛ ᱱᱤᱨᱵᱟᱪᱚᱱ ᱨᱮ ᱥᱯᱮᱥᱟᱞ ᱡᱟᱦᱟᱱᱟᱜ ᱯᱚᱨᱤᱠᱚᱞᱯᱚᱱᱟ ᱢᱮᱱᱟᱜ ᱛᱟᱠᱚᱣᱟ ᱵᱤᱡᱮᱯᱤᱭᱟᱜ? ᱟᱨ ᱱᱚᱣᱟ ᱤᱫᱤ ᱠᱟᱛᱮ ᱪᱚᱨᱪᱟ ᱦᱚᱸ ᱮᱛᱚᱦᱚᱵ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾